ᱟᱨ ᱱᱩᱜᱼᱩ ᱱᱩᱠᱤᱱ ᱜᱤᱫᱽᱨᱟᱹ ᱥᱚᱠᱛᱚ ᱠᱤᱱ ᱵᱚᱫᱢᱟᱥ ᱠᱟᱱᱟ, ᱪᱮᱫ ᱞᱮᱠᱟ ᱠᱤᱱ ᱠᱩᱢᱵᱽᱲᱩᱭᱮᱫ ᱛᱟᱞᱮᱭᱟ᱾ ᱮ ᱵᱮ ᱞᱚᱜᱚᱱ, ᱪᱮᱫ ᱵᱤᱱ ᱠᱩᱢᱵᱽᱲᱩ ᱟᱠᱟᱜᱼᱟ? ᱦᱮᱸ? ᱪᱮᱫ ᱵᱤᱱ ᱠᱩᱢᱵᱽᱲᱩ ᱟᱠᱟᱜᱼᱟ? ᱪᱮᱫ ᱦᱚᱸ ᱵᱟᱝ᱾ ᱦᱮᱸ? ᱪᱮᱫ ᱦᱚᱸ ᱵᱟᱝ᱾ ᱦᱟᱯᱮ ᱱᱩᱠᱤᱱ᱾ ᱟᱨ ᱯᱩᱨᱟᱹ ᱯᱷᱟᱭᱱᱟᱞᱤ ᱴᱚᱯᱟ ᱴᱚᱯ ᱥᱮᱴᱮᱨ ᱩᱛᱟᱹᱨ ᱠᱟᱱᱟ ᱵᱚᱱ ᱱᱤᱛᱚᱜ ᱫᱚ ᱦᱟᱴ ᱛᱮ᱾ ᱟᱨ ᱴᱷᱤᱠ ᱜᱮᱭᱟ, ᱛᱚᱵᱮ ᱱᱤᱛᱚᱜ ᱫᱚᱵᱚᱱ ᱦᱟᱺᱰᱤ ᱵᱚᱱ ᱪᱟᱠᱷᱟ ᱞᱮᱜᱮ, ᱦᱟᱺᱰᱤ ᱫᱚ ᱵᱟᱝᱟ, ᱚᱱᱛᱮ ᱵᱚᱱ ᱫᱟᱬᱟ ᱞᱮᱜᱮ᱾ ᱦᱟᱺᱰᱤ ᱧᱩ ᱵᱟᱠᱷᱨᱟ ᱱᱚᱰᱮ ᱯᱩᱭᱥᱟᱹ ᱞᱮ ᱦᱟᱹᱴᱤᱧ ᱠᱮᱜᱼᱟ᱾ ᱟᱨ ᱱᱤᱛᱚᱜ ᱫᱚ ᱦᱟᱸᱜ, ᱱᱚᱣᱟ ᱠᱚᱫᱚ ᱧᱮᱞ ᱠᱟᱜ ᱯᱮ, ᱦᱳᱭ, ᱡᱚᱛᱚ ᱠᱚᱜᱮ ᱛᱮᱜᱮ᱾ ᱰᱷᱟᱯᱟᱨ ᱰᱤᱯᱟᱨᱴᱢᱮᱱᱴ ᱠᱟᱱᱟ ᱠᱚ ᱡᱚᱛᱚ, ᱦᱳᱭ, ᱦᱮᱸ ᱥᱮ? ᱰᱷᱟᱯᱟᱨ ᱰᱤᱯᱟᱨᱴᱢᱮᱱᱴ᱾ ᱦᱟᱭ, ᱥᱟᱱᱟᱢ ᱠᱚ ᱡᱚᱦᱟᱨ ᱜᱮ, ᱟᱹᱞᱤᱧ ᱜᱮ ᱡᱷᱟᱹᱜᱩᱱᱟ ᱥᱚᱨᱮᱱ, ᱟᱨ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ, ᱟᱹᱞᱤᱧ ᱯᱟᱦᱴᱟ ᱫᱚ ᱵᱟᱝᱟ, ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱹᱜᱩᱱ ᱫᱟᱨᱟᱢ᱾ ᱛᱚ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱵᱩᱡᱷᱟᱹᱣᱮᱭᱟᱹᱧ ᱱᱟᱥᱮ ᱱᱟᱥᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ ᱟᱨ ᱢᱚᱡᱽᱵᱩᱛ ᱟᱨ ᱯᱷᱤᱴᱱᱮᱥ ᱟᱨ ᱵᱤᱱᱫᱟᱥ ᱨᱮ ᱢᱮᱱᱟᱜ ᱞᱤᱧᱟ᱾ ᱛᱚ ᱜᱟᱛᱮ ᱠᱚ, ᱛᱮᱦᱮᱧ ᱫᱚ ᱢᱤᱫᱴᱟᱝ ᱟᱹᱰᱤ ᱮᱱᱴᱟᱨᱴᱮᱱ ᱢᱮᱱ ᱫᱚ ᱵᱟᱝᱟ, ᱟᱞᱮ ᱚᱱᱟ ᱟᱹᱛᱩ ᱥᱩᱨ ᱨᱮ ᱦᱩᱭᱩᱜ ᱠᱟᱱᱟ ᱦᱟᱴ, ᱥᱳᱢᱵᱟᱨ ᱦᱟᱴ ᱦᱩᱭᱩᱜ ᱠᱟᱱᱟ, ᱚᱸᱰᱮ ᱜᱮ ᱦᱟᱺᱰᱤ ᱧᱩ ᱫᱚ ᱵᱟᱝᱟ, ᱚᱱᱮ ᱧᱮᱞ ᱦᱚᱪᱚ ᱯᱮᱭᱟ, ᱦᱮᱸ ᱥᱮ᱾ ᱛᱚ ᱴᱷᱤᱠ ᱜᱮᱭᱟ, ᱱᱚᱣᱟ ᱵᱞᱚᱜ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱜᱮᱭᱟ ᱯᱮ ᱛᱚ ᱵᱞᱚᱜ, ᱴᱷᱤᱠ ᱜᱮᱭᱟ᱾ ᱟᱨ ᱩᱢ ᱢᱟ ᱩᱢ ᱦᱩᱭ ᱠᱟᱱᱟ ᱥᱮᱛᱟᱜ ᱨᱮ, ᱛᱚ ᱱᱟᱥᱮᱱᱟᱜ ᱠᱟᱹᱴᱤᱡ ᱯᱷᱨᱮᱥ ᱵᱟᱲᱟ ᱧᱚᱜ ᱦᱩᱭ ᱞᱮᱱ ᱜᱮ, ᱞᱩᱜᱽᱲᱤ ᱥᱟᱵᱚᱱ ᱛᱮ ᱱᱚᱣᱟ ᱠᱚ ᱢᱮᱫᱦᱟ ᱠᱟᱹᱴᱤᱡ ᱯᱷᱟᱨᱪᱟ ᱧᱚᱜ ᱦᱩᱭ ᱞᱮᱱ ᱜᱮ, ᱵᱟᱝᱠᱷᱟᱱ ᱯᱟᱞᱮ ᱚᱱᱠᱟ ᱠᱚᱫᱚ ᱪᱮᱫ ᱦᱚᱸ ᱵᱟᱝ ᱠᱟᱱᱟ, ᱦᱮᱸ ᱥᱮ᱾ ᱟᱫᱚ ᱪᱮᱫ ᱦᱚᱸ ᱵᱟᱝᱟ, ᱠᱟᱹᱴᱤᱡ ᱯᱷᱨᱮᱥ ᱵᱟᱲᱟ ᱧᱚᱜᱚᱜ ᱛᱟᱵᱚᱱᱟ, ᱟᱨ ᱤᱱᱟᱹ ᱯᱚᱨᱮ ᱦᱟᱸᱜ ᱪᱟᱞᱟᱜ ᱟᱵᱚᱱ ᱦᱟᱴ ᱥᱮᱱ ᱜᱮ, ᱴᱷᱤᱠ ᱜᱮᱭᱟ᱾ ᱠᱷᱚᱨᱪᱟ ᱫᱚ ᱤᱧᱟᱹᱜ, ᱵᱷᱚᱨᱥᱟ ᱟᱯᱮᱭᱟᱜ, ᱦᱮᱸ ᱥᱮ᱾ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱟᱞᱮ ᱟᱹᱛᱩ ᱠᱩᱞᱦᱤ ᱠᱟᱱᱟ, ᱦᱮᱸ ᱥᱮ᱾ ᱟᱨ ᱟᱞᱮ ᱚᱲᱟᱜ ᱢᱟ ᱱᱚᱛᱮ ᱨᱮ ᱵᱟᱲᱟᱭ ᱜᱮᱭᱟ ᱯᱮ ᱥᱮᱫᱟᱭ ᱠᱷᱚᱱ ᱜᱮ᱾ ᱛᱚ ᱴᱷᱤᱠ ᱜᱮᱭᱟ, ᱱᱤᱛᱚᱜ ᱵᱚᱱ ᱪᱟᱞᱟᱣ ᱞᱮᱱ ᱜᱮ᱾ ᱟᱨ ᱪᱚᱴ ᱠᱟᱴᱟ ᱠᱟᱹᱴᱤᱡ ᱢᱟ ᱟᱹᱨᱩᱵ ᱯᱷᱟᱨᱪᱟ ᱧᱚᱜ ᱦᱩᱭ ᱞᱮᱱ ᱜᱮ᱾ ᱟᱨ ᱱᱚᱣᱟ ᱫᱚ ᱢᱤᱫᱴᱟᱝ ᱢᱟᱪᱟ ᱠᱟᱱᱟ, ᱫᱤᱥᱩᱣᱟᱹ ᱢᱟᱪᱟ ᱠᱟᱱᱟ᱾ ᱱᱚᱰᱮ ᱫᱚ ᱠᱚᱲᱟ ᱠᱚ ᱫᱩᱲᱩᱵ ᱠᱟᱛᱮ ᱛᱟᱥ ᱠᱚᱠᱚ ᱮᱱᱮᱡᱼᱟ, ᱨᱟᱡᱚᱴ ᱵᱟᱲᱟᱭᱟᱠᱚ, ᱜᱟᱞᱢᱟᱨᱟᱣ ᱵᱟᱲᱟᱭᱟᱠᱚ, ᱦᱮᱸ ᱥᱮ᱾ ᱟᱨ ᱤᱱᱟᱹ ᱯᱚᱨᱮ ᱱᱚᱜᱼᱚ ᱱᱚᱰᱮ ᱟᱵᱚᱣᱟᱜ ᱴᱟᱝᱠᱤ ᱢᱮᱱᱟᱜ ᱛᱟᱵᱚᱱᱟ᱾ ᱱᱚᱜᱼᱚ ᱱᱚᱰᱮ ᱜᱮᱵᱚᱱ ᱟᱹᱨᱩᱵᱚᱜᱼᱟ ᱪᱚᱴ ᱠᱟᱴᱟ ᱠᱚ᱾ ᱱᱚᱣᱟ ᱫᱚ ᱢᱟᱨᱮ ᱟᱞᱮᱭᱟᱜ ᱠᱞᱟᱵᱽ ᱠᱟᱱᱟ, BCRMG club ᱠᱟᱱ ᱛᱟᱞᱮᱭᱟ᱾ ᱴᱷᱤᱠ ᱜᱮᱭᱟ, ᱱᱚᱰᱮ ᱵᱚᱱ ᱟᱹᱨᱩᱵ ᱞᱮᱱᱜᱮ᱾ ᱟᱨ ᱱᱤᱛᱚᱜ ᱠᱟᱹᱴᱤᱡ ᱯᱷᱨᱮᱥ ᱵᱟᱲᱟ ᱧᱚᱜ ᱦᱩᱭᱱᱟ, ᱦᱮᱸ ᱥᱮ᱾ ᱤᱥᱠᱮ ᱵᱟᱫ ᱟᱨ ᱱᱩᱜᱼᱩ ᱱᱩᱠᱤᱱ ᱜᱤᱫᱽᱨᱟᱹ ᱥᱚᱠᱛᱚ ᱠᱤᱱ ᱵᱚᱫᱢᱟᱥ ᱠᱟᱱᱟ, ᱪᱮᱫ ᱞᱮᱠᱟ ᱠᱤᱱ ᱠᱩᱢᱵᱽᱲᱩᱭᱮᱫ ᱛᱟᱞᱮᱭᱟ᱾ ᱮ ᱵᱮ ᱞᱚᱜᱚᱱ, ᱪᱮᱫ ᱵᱤᱱ ᱠᱩᱢᱵᱽᱲᱩ ᱟᱠᱟᱜᱼᱟ? ᱦᱮᱸ? ᱪᱮᱫ ᱵᱤᱱ ᱠᱩᱢᱵᱽᱲᱩ ᱟᱠᱟᱜᱼᱟ? ᱪᱮᱫ ᱦᱚᱸ ᱵᱟᱝ᱾ ᱦᱮᱸ? ᱪᱮᱫ ᱦᱟᱯᱮ ᱱᱩᱠᱤᱱ ᱦᱟᱱᱟ ᱵᱮᱠ ᱠᱮᱢᱮᱨᱟ ᱛᱤᱧ ᱫᱮᱠᱷᱟᱣᱮᱜᱼᱟ, ᱤᱱᱴᱟᱨᱵᱷᱤᱭᱩ ᱦᱟᱛᱟᱣ ᱦᱩᱭᱩᱜ ᱱᱩᱠᱤᱱᱟᱜ, ᱪᱮᱫ ᱠᱤᱱ ᱠᱩᱢᱵᱽᱲᱩ᱾ ᱪᱮᱫ ᱵᱤᱱ ᱠᱩᱢᱵᱽᱲᱩ ᱟᱠᱟᱫ ᱞᱟᱹᱭ ᱵᱤᱱ? ᱦᱮᱸ? ᱪᱮᱫ ᱵᱤᱱ ᱠᱩᱢᱵᱽᱲᱩ ᱟᱠᱟᱫ? ᱪᱮᱫ ᱦᱚᱸ ᱵᱟᱝᱟ᱾ ᱪᱮᱫ ᱦᱚᱸ ᱵᱟᱝᱟ? ᱫᱟᱠᱟ ᱚᱲᱟᱜ ᱠᱷᱚᱱ ᱩᱰᱩᱠᱮᱱᱟ ᱱᱤᱛᱚᱜ ᱜᱮ? ᱦᱮᱸ? ᱞᱟᱹᱰᱩ ᱛᱟᱦᱮᱸ ᱠᱟᱱᱟ ᱚᱸᱰᱮ? ᱵᱟᱝᱟ᱾ ᱵᱟᱵᱤᱱ ᱡᱚᱢ ᱟᱠᱟᱫ ᱛᱚ? ᱦᱮᱸ᱾ ᱦᱟᱴ ᱵᱤᱱ ᱪᱟᱞᱟᱜᱼᱟ? ᱦᱟᱴ, ᱦᱟᱴ, ᱦᱟᱴ᱾ ᱦᱮᱸ, ᱦᱮᱸ᱾ ᱪᱮᱫ ᱵᱤᱱ ᱡᱚᱢᱟ ᱦᱟᱴ ᱨᱮ? ᱞᱟᱹᱰᱩ᱾ ᱦᱟᱺᱰᱤ ᱧᱩᱭᱟᱵᱤᱱ ᱦᱟᱺᱰᱤ? ᱦᱮᱸ᱾ ᱦᱮᱸ? ᱦᱮᱸ᱾ ᱦᱟᱺᱰᱤ ᱵᱤᱱ ᱧᱩᱭᱟ ᱛᱚ? ᱦᱮᱸ᱾ ᱟᱪᱪᱷᱟ, ᱪᱚ᱾ ᱟᱪᱪᱷᱟ, ᱥᱮᱨᱮᱧ ᱵᱤᱱ ᱥᱮ ᱢᱟᱥᱮ ᱢᱤᱫᱴᱟᱝ ᱠᱟᱛᱮᱱ᱾ ᱟᱢ ᱢᱟᱲᱟᱝ᱾ ᱤᱱᱟᱹ ᱠᱷᱟᱱ ᱞᱟᱹᱰᱩᱧ ᱦᱟᱛᱟᱣ ᱟᱵᱤᱱ, ᱞᱟᱹᱰᱩ᱾ ᱟᱢ ᱢᱟᱲᱟᱝ᱾ ᱟᱢ ᱢᱟᱲᱟᱝ᱾ ᱳᱭ ᱨᱮ ᱠᱚᱛᱮ ᱠᱚ ᱠᱚᱛᱮ ᱛᱤᱱ ᱢᱟᱛᱮ ᱭᱟᱨᱮ ᱵᱟᱛᱤ ᱵᱟᱛᱤ᱾ ᱦᱟᱺᱰᱤ ᱵᱷᱟᱹᱴᱤ? ᱮᱵᱤᱱᱟ, ᱮᱵᱤᱱᱟ, ᱮᱱᱮᱡ ᱡᱟᱞᱟᱝ ᱜᱨᱚᱢ ᱰᱷᱟᱝᱠᱟ ᱰᱤᱡᱟᱝ, ᱰᱷᱟᱝᱠᱟ ᱰᱤᱡᱟᱝ᱾ ᱟᱪᱪᱷᱟ, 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 ᱥᱩᱱᱩᱢ ᱠᱟᱹᱴᱤᱡ ᱡᱚᱫ ᱧᱚᱜ ᱟᱞᱮ ᱢᱮ, ᱥᱩᱱᱩᱢ ᱞᱟᱴᱷᱟ ᱟᱠᱟᱫ ᱢᱮᱭᱟ᱾ ᱴᱷᱤᱠ ᱜᱮᱭᱟ ᱛᱚ? ᱦᱮᱸ᱾ ᱦᱮᱸ? ᱞᱟᱹᱭ ᱢᱮ, ᱥᱟᱱᱟᱢ ᱠᱚ ᱡᱚᱦᱟᱨ ᱜᱮ ᱞᱟᱹᱭ ᱵᱤᱱ᱾ ᱟᱢ ᱢᱟᱲᱟᱝ᱾ ᱛᱤ ᱡᱳᱲ ᱠᱟᱛᱮᱱ᱾ ᱢᱟ, ᱟᱢ ᱢᱟᱲᱟᱝ᱾ ᱵᱟᱱᱟᱢ ᱢᱤᱫ ᱛᱮ ᱞᱟᱹᱭ ᱵᱤᱱ, ᱢᱤᱫ ᱛᱮ ᱞᱟᱹᱭ ᱵᱤᱱ, ᱢᱤᱫ ᱛᱮ ᱞᱟᱹᱭ ᱵᱤᱱ ᱭᱟ᱾ ᱢᱤᱫ ᱛᱮ ᱞᱟᱹᱭ ᱵᱤᱱ᱾ ᱦᱚᱸ, ᱢᱟ, ᱞᱟᱹᱭ ᱵᱤᱱ ᱱᱚᱛᱮ, ᱱᱚᱛᱮ, ᱱᱚᱛᱮ᱾ ᱢᱟ, ᱥᱟᱱᱟᱢ ᱠᱚ ᱡᱚᱦᱟᱨ ᱜᱮ ᱞᱟᱹᱭ ᱵᱤᱱ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱟᱢ ᱦᱩᱲᱩ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱞᱚᱜᱚᱱ᱾ ᱦᱤᱡᱩᱜ ᱢᱮᱭᱟ᱾ ᱪᱮᱫ? ᱢᱟ, ᱮᱱᱮᱡ ᱢᱮ, ᱢᱟ᱾ ᱢᱟ᱾ ᱥᱮᱨᱮᱧ ᱵᱤᱱ ᱟᱨ ᱮᱱᱮᱡ ᱵᱤᱱ ᱟᱹᱵᱤᱱ ᱟᱹᱵᱤᱱ ᱛᱮᱜᱮ᱾ ᱢᱟ᱾ ᱢᱟ᱾ ᱟᱢ ᱢᱟᱲᱟᱝ ᱱᱟ᱾ ᱢᱤᱫ ᱫᱷᱟᱣ ᱛᱮ, ᱢᱤᱫ ᱫᱷᱟᱣ ᱛᱮ, ᱢᱤᱫ ᱫᱷᱟᱣ ᱛᱮ᱾ ᱢᱟ, ᱚᱣᱟᱱ, ᱴᱩ, ᱛᱷᱨᱤ, ᱢᱟ᱾ ᱪᱚᱞᱚ᱾ ᱢᱟ᱾ ᱵᱟᱭᱟ᱾ ᱫᱟᱹᱲ ᱟᱹᱵᱤᱱ ᱥᱮ ᱪᱮᱫ? ᱞᱚᱜᱚᱱ ᱞᱚᱜᱚᱱ ᱮᱱᱮᱡ ᱵᱤᱱ᱾ ᱟᱪᱪᱷᱟ, ᱪᱮᱫ ᱞᱟᱹᱰᱩ ᱵᱤᱱ ᱡᱚᱢᱟ? ᱞᱟᱹᱭ ᱵᱤᱱ, ᱪᱮᱫ ᱞᱟᱹᱰᱩ ᱵᱤᱱ ᱡᱚᱢᱟ? ᱡᱤᱞᱯᱤ᱾ ᱟᱢ ᱪᱮᱫ ᱞᱟᱹᱰᱩᱢ ᱡᱚᱢᱟ? ᱦᱤᱯᱤ᱾ ᱦᱤᱯᱤ? ᱦᱳᱭ᱾ ᱟᱨ ᱪᱮᱫ? ᱦᱮᱸ? ᱟᱨ? ᱜᱩᱯᱪᱩᱯ᱾ ᱦᱟᱺᱰᱤᱢ ᱧᱩᱭᱟ? ᱟᱢ, ᱟᱢ? ᱜᱩᱯᱪᱩᱯ᱾ ᱜᱩᱯᱪᱩᱯ᱾ ᱪᱮᱫ ᱞᱮᱠᱟᱱᱟ ᱜᱩᱯᱪᱩᱯ? ᱜᱩᱞᱜᱩᱞᱟ᱾ ᱜᱩᱞᱜᱩᱞᱟ᱾ ᱟᱨ ᱪᱮᱫ ᱠᱚ ᱢᱮᱥᱟᱜᱼᱟ ᱚᱱᱟᱨᱮ? ᱟᱹᱞᱩ᱾ ᱟᱨ? ᱨᱟᱥᱮ᱾ ᱨᱟᱥᱮ? ᱪᱮᱫ ᱨᱟᱥᱮ? ᱱᱚᱣᱟ ᱨᱟᱥᱮ ᱜᱮ᱾ ᱦᱮᱸ? ᱱᱚᱣᱟ ᱨᱟᱥᱮ ᱜᱮ᱾ ᱚᱱᱟ ᱨᱟᱥᱮ ᱜᱮ? ᱜᱩᱯᱪᱩᱯ ᱨᱟᱥᱮ ᱜᱮ᱾ ᱜᱩᱯᱪᱩᱯ ᱨᱟᱥᱮ ᱥᱮ? ᱦᱳᱭ᱾ ᱟᱪᱪᱷᱟ᱾ ᱴᱷᱤᱠ ᱜᱮᱭᱟ ᱛᱚᱵᱮ, ᱦᱮᱸ? ᱪᱟᱞᱟᱜ ᱟᱵᱚᱱ, ᱦᱮᱸ? ᱟᱨ ᱱᱤᱛᱚᱜ ᱫᱚ ᱦᱟᱸᱜ ᱥᱟᱡᱟᱣ ᱥᱟᱯᱲᱟᱣ ᱠᱟᱛᱮᱱ ᱪᱟᱞᱟᱣ ᱦᱩᱭᱩᱜ ᱞᱟᱹᱜᱤᱫ ᱦᱟᱴ ᱥᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱ ᱛᱟᱵᱚᱱᱟ, ᱪᱤᱭᱟᱹᱨ ᱨᱮ ᱢᱮᱱᱟᱜ ᱛᱟᱵᱚᱱᱟ, ᱱᱚᱜᱼᱚᱭ ᱯᱮ ᱧᱮᱞᱮᱫ ᱜᱮᱭᱟ᱾ ᱱᱚᱣᱟ ᱫᱚ ᱦᱟᱺᱰᱤ ᱧᱩ ᱵᱟᱠᱷᱨᱟ ᱡᱚᱜᱟᱲ ᱦᱩᱭ ᱠᱟᱱᱟ, ᱦᱮᱸ ᱥᱮ? ᱨᱮᱸᱜᱮᱡ ᱦᱚᱲ ᱚᱠᱟᱨᱮᱢ ᱧᱟᱢᱟ ᱵᱟᱝᱠᱷᱟᱱ? ᱢᱤᱫ ᱵᱟᱹᱴᱤ ᱫᱚ ᱟᱨᱟᱢ ᱥᱮ ᱦᱩᱭ ᱜᱚᱫᱚᱜᱼᱟ ᱱᱚᱣᱟ᱾ ᱴᱷᱤᱠ ᱜᱮᱭᱟ, ᱟᱨ ᱜᱟᱹᱰᱤ ᱱᱚᱛᱮ ᱨᱮ ᱢᱮᱱᱟᱜ ᱛᱟᱵᱚᱱᱟ ᱨᱮᱰᱤ ᱨᱮᱜᱮ, ᱦᱮᱸ ᱥᱮ? ᱪᱮᱫ ᱮ ᱞᱟᱫᱮ ᱠᱟᱱᱟ ᱩᱱᱤ ᱪᱮᱛᱟᱱ ᱨᱮ? ᱠᱟᱹᱴᱤᱡ ᱵᱚᱱ ᱨᱟᱴ-ᱯᱟᱴ ᱵᱚᱱ ᱥᱟᱡᱟᱣ ᱧᱚᱜ ᱞᱮᱱᱜᱮ ᱱᱤᱛᱚᱜ ᱫᱚ᱾ ᱟᱨ ᱜᱟᱛᱮ ᱞᱤ, ᱯᱷᱟᱭᱱᱟᱞᱤ ᱨᱟᱴ-ᱯᱟᱴ ᱥᱟᱡᱟᱣ ᱥᱟᱯᱲᱟᱣ ᱠᱟᱛᱮ ᱱᱚᱜᱼᱚᱭ ᱵᱚᱱ ᱩᱰᱩᱠ ᱠᱟᱱᱟ ᱱᱤᱛᱚᱜ ᱫᱚ ᱦᱟᱸᱜ᱾ ᱟᱯᱮ ᱧᱮᱞ ᱫᱟᱲᱮᱭᱟᱜ ᱠᱟᱱ ᱛᱟᱵᱚᱱᱟ ᱟᱵᱚᱣᱟᱜ ᱦᱟᱲᱟᱢ ᱜᱟᱹᱰᱤ᱾ ᱟᱨ ᱥᱟᱶᱛᱮ ᱱᱚᱜᱼᱚᱭ ᱠᱟᱹᱴᱤᱡ ᱡᱮᱠᱮᱴ ᱞᱤᱧ ᱦᱟᱨᱟᱲ ᱛᱟᱨᱟ ᱟᱠᱟᱫᱼᱟ, ᱪᱮᱫᱟᱜ ᱥᱮ ᱨᱮᱭᱟᱲ ᱦᱚᱸ ᱨᱮᱭᱟᱲ ᱵᱩᱡᱷᱟᱹᱜ ᱠᱟᱱᱟ, ᱱᱚᱛᱮ ᱨᱟᱵᱟᱝ ᱦᱚᱸ ᱨᱟᱵᱟᱝ ᱵᱩᱡᱷᱟᱹᱜ ᱠᱟᱱᱟ, ᱦᱮᱸ᱾ ᱚᱱᱟ ᱠᱷᱟᱹᱛᱤᱨ ᱛᱮ, ᱟᱨ ᱜᱟᱹᱰᱤ ᱛᱮᱫᱚ ᱠᱟᱹᱴᱤᱡ ᱱᱟᱥᱮᱱᱟᱜ ᱡᱟᱹᱥᱛᱤ ᱵᱩᱡᱷᱟᱹᱜᱼᱟ᱾ ᱚᱱᱟ ᱥᱟᱶᱛᱮ ᱱᱚᱜᱼᱚᱭ ᱯᱟᱹᱪᱷᱞᱟᱹ ᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱦᱟᱸᱜ ᱴᱩᱯᱤ ᱠᱟᱱᱟ᱾ ᱟᱨ ᱴᱩᱯᱤ ᱫᱚ ᱦᱟᱸᱜ ᱞᱤᱧ ᱥᱟᱯᱷᱟ ᱞᱮᱜᱼᱟ, ᱛᱚ ᱵᱟᱭ ᱨᱚᱦᱚᱲ ᱠᱟᱱᱟ, ᱢᱟᱱᱮ ᱚᱫᱟ ᱜᱮ ᱵᱩᱡᱷᱟᱹᱜ ᱠᱟᱱᱟ, ᱛᱚ ᱵᱟᱹᱞᱤᱧ ᱟᱹᱜᱩ ᱞᱮᱜᱼᱟ, ᱟᱨ ᱛᱟᱹᱦᱩᱣᱟᱜ ᱟᱠᱟᱱ ᱨᱮᱭᱟᱲᱟ᱾ ᱛᱚ ᱴᱷᱤᱠ ᱜᱮᱭᱟ, ᱡᱟᱹᱥᱛᱤ ᱵᱟᱝ ᱵᱤᱞᱚᱢ ᱠᱟᱛᱮᱱ ᱦᱟᱸᱰᱮ ᱵᱚᱱ ᱥᱮᱴᱮᱨ ᱞᱮᱱᱜᱮ, ᱦᱮᱸ ᱥᱮ᱾ ᱟᱨ ᱵᱞᱚᱜ ᱧᱮᱞ ᱤᱫᱤ ᱛᱟᱵᱚᱱ ᱯᱮ, ᱪᱟᱞᱟᱜ ᱠᱟᱱᱟ ᱵᱚᱱ ᱦᱟᱸᱜ ᱱᱤᱛᱚᱜ ᱫᱚ ᱦᱟᱸᱜ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱵᱮᱥ ᱠᱚ ᱯᱚᱛᱟᱣ ᱟᱠᱟᱫ ᱠᱚ᱾ ᱟᱨ ᱱᱩᱠᱩ ᱫᱚ ᱟᱞᱮᱨᱮᱱ ᱯᱷᱩᱴᱵᱚᱞ ᱠᱷᱤᱞᱟᱲᱤ ᱠᱚᱲᱟ ᱠᱚ ᱢᱮᱱᱟᱜ ᱠᱚᱣᱟ ᱱᱚᱰᱮ, ᱪᱟᱞᱟᱜ ᱠᱟᱱᱟ ᱠᱚ, ᱦᱮᱸ ᱥᱮ᱾ ᱴᱷᱤᱠ ᱜᱮᱭᱟ ᱛᱚ᱾ ᱱᱤᱛᱚᱜ ᱫᱚ ᱥᱮᱴᱮᱨ ᱥᱮᱴᱮᱨ ᱡᱟᱣᱨᱟᱜ ᱠᱟᱱᱟ᱾ ᱱᱚᱰᱮ ᱫᱚ ᱦᱟᱸᱜ ᱴᱟᱨᱱᱤᱝ ᱯᱟᱨᱚᱢ ᱞᱮᱠᱷᱟᱱ ᱜᱮᱵᱚᱱ ᱥᱮᱴᱮᱨᱚᱜᱼᱟ᱾ ᱟᱨ ᱱᱚᱛᱮ ᱥᱚᱠᱛᱚ ᱜᱟᱡᱟᱲ ᱜᱮᱭᱟ, ᱦᱮᱸ ᱥᱮ? ᱱᱚᱜᱼᱚ ᱱᱚᱝᱠᱟ ᱯᱚᱴᱟᱥ ᱠᱚ ᱢᱮᱱᱟᱜᱼᱟ, ᱱᱚᱜᱼᱚ ᱱᱚᱝᱠᱟ ᱫᱟᱨᱮ ᱢᱟᱨᱮ ᱠᱚ᱾ ᱟᱨ ᱨᱟᱥᱛᱟ ᱦᱚᱸ ᱠᱞᱤᱭᱟᱨ ᱵᱟᱝᱟ, ᱠᱷᱟᱨᱟᱯ ᱪᱟᱵᱟ ᱟᱠᱟᱱᱟ, ᱟᱹᱰᱤ ᱥᱮᱫᱟᱭ ᱠᱷᱚᱱ ᱵᱟᱠᱚ ᱵᱮᱱᱟᱣ ᱟᱠᱟᱫᱼᱟ᱾ ᱟᱨ ᱥᱮᱴᱮᱨᱮᱱᱟ ᱯᱷᱤᱞᱦᱟᱞ, ᱧᱮᱞ ᱫᱟᱲᱮᱭᱟᱜ ᱠᱟᱱᱟ ᱯᱮ ᱱᱚᱰᱮ ᱱᱚᱜᱼᱚᱭ᱾ ᱴᱷᱤᱠ ᱜᱮᱭᱟ, ᱱᱤᱛᱚᱜ ᱫᱚ ᱵᱟᱹᱭ ᱵᱟᱹᱭ ᱛᱮ ᱦᱟᱴ ᱥᱮᱱ ᱵᱚᱱ ᱪᱟᱞᱟᱣ ᱞᱮᱱ ᱜᱮ᱾ ᱟᱨ ᱯᱩᱨᱟᱹ ᱯᱷᱟᱭᱱᱟᱞᱤ ᱴᱚᱯᱟ ᱴᱚᱯ ᱥᱮᱴᱮᱨ ᱩᱛᱟᱹᱨ ᱠᱟᱱᱟ ᱵᱚᱱ ᱱᱤᱛᱚᱜ ᱫᱚ ᱦᱟᱴ ᱛᱮ᱾ ᱟᱨ ᱴᱷᱤᱠ ᱜᱮᱭᱟ, ᱛᱚᱵᱮ ᱱᱤᱛᱚᱜ ᱫᱚᱵᱚᱱ ᱦᱟᱺᱰᱤ ᱵᱚᱱ ᱪᱟᱠᱷᱟ ᱞᱮᱜᱮ, ᱦᱟᱺᱰᱤ ᱫᱚ ᱵᱟᱝᱟ, ᱚᱱᱛᱮ ᱵᱚᱱ ᱫᱟᱬᱟ ᱞᱮᱜᱮ᱾ ᱚᱱᱟ ᱢᱟ ᱛᱟᱭᱚᱢᱚᱜ ᱠᱟᱱᱟ ᱦᱟᱺᱰᱤ ᱪᱟᱠᱷᱟ ᱢᱟ, ᱞᱟᱥᱴ ᱨᱮ ᱪᱟᱠᱷᱟ ᱦᱩᱭᱩᱜᱼᱟ ᱚᱱᱟ ᱫᱚ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱛᱮ ᱫᱚ ᱦᱟᱸᱜ ᱩᱛᱩ ᱦᱟᱴ ᱠᱟᱱᱟ, ᱟᱨ ᱦᱟᱱᱛᱮ ᱢᱮᱱᱟᱜ ᱜᱮᱭᱟ, ᱟᱨ ᱥᱟᱶᱛᱮ ᱚᱱᱟ ᱠᱚᱨᱮ ᱦᱳᱴᱮᱞ ᱢᱮᱱᱟᱜ ᱜᱮᱭᱟ᱾ ᱜᱚᱴᱟ ᱵᱚᱱ ᱪᱟᱠᱷᱟ ᱟᱹᱜᱩ ᱞᱮᱜᱮ, ᱤᱱᱟᱹ ᱯᱚᱨᱮ ᱵᱚᱱ ᱞᱟᱹᱭ ᱟᱯᱮ ᱠᱟᱱ ᱛᱟᱵᱚᱱᱟ ᱪᱮᱫ ᱞᱮᱠᱟ ᱵᱩᱡᱷᱟᱹᱜ ᱠᱟᱱᱟ, ᱦᱮᱸ ᱥᱮ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱞᱚ ᱯᱮ ᱥᱠᱤᱯ ᱛᱟᱵᱚᱱᱟ ᱢᱩᱪᱟᱹᱫ ᱦᱟᱹᱵᱤᱡ, ᱛᱚᱵᱮᱱᱟ ᱯᱮ ᱵᱟᱲᱟᱭ ᱫᱟᱲᱮᱭᱟᱜᱼᱟ ᱪᱮᱫ ᱞᱮᱠᱟ ᱨᱟᱹᱜᱤ ᱵᱩᱡᱷᱟᱹᱜ ᱠᱟᱱᱟ ᱢᱮᱱᱛᱮ᱾ ᱴᱷᱤᱠ ᱜᱮᱭᱟ, ᱫᱮᱞᱟ ᱵᱚᱱ ᱛᱚᱵᱮ ᱵᱚᱱ ᱧᱮᱞ᱾ ᱟᱹᱰᱤ ᱠᱷᱟᱪᱟ ᱠᱷᱟᱪ ᱦᱚᱲ ᱠᱚ ᱯᱮᱨᱮᱡ ᱟᱠᱟᱱᱟ, ᱟᱨ ᱚᱱᱠᱟ ᱫᱚ ᱦᱟᱸᱜ ᱵᱟᱹᱪᱩᱜ ᱠᱚᱣᱟ ᱦᱚᱲ ᱠᱚᱫᱚ ᱡᱟᱹᱥᱛᱤ ᱫᱚ᱾ ᱟᱫᱚ ᱪᱟᱥ ᱫᱤᱱ ᱠᱟᱱᱟ ᱛᱚ, ᱟᱹᱣᱨᱤ ᱠᱚ ᱦᱤᱡᱩᱜᱼᱟ ᱵᱟᱹᱫᱽ ᱠᱚᱨᱮ ᱠᱷᱚᱱ ᱯᱟᱞᱮ᱾ ᱱᱚᱰᱮ ᱧᱮᱞ ᱫᱟᱲᱮ ᱠᱚ ᱠᱟᱱ ᱜᱮ ᱛᱟᱵᱚᱱᱟ᱾ ᱟᱹᱰᱤ ᱜᱷᱟᱹᱲᱤᱡ ᱜᱮ ᱥᱚᱨᱴ ᱥᱚᱨᱴ ᱵᱷᱤᱰᱤᱭᱳ ᱵᱮᱱᱟᱣ᱾ ᱥᱚᱨᱴ ᱥᱚᱨᱴ ᱮᱢ ᱵᱮᱱᱟᱣ ᱛᱟᱵᱚᱱ ᱥᱮ ᱰᱷᱮᱨ ᱰᱷᱮᱨ ᱜᱮ? ᱰᱷᱮᱨ ᱰᱷᱮᱨ ᱜᱮ, ᱰᱷᱮᱨ ᱠᱚ ᱧᱮᱞᱟ ᱤᱱᱟᱹ ᱠᱷᱟᱱ᱾ ᱟᱨ ᱱᱤᱛᱚᱜ ᱫᱚ ᱥᱴᱚᱯ ᱛᱟᱦᱮᱱᱟ᱾ ᱴᱷᱤᱠ ᱜᱮᱭᱟ, ᱛᱚᱵᱮ ᱚᱱᱛᱮ ᱵᱚᱱ ᱪᱟᱞᱟᱜ ᱠᱟᱱᱟ, ᱠᱩᱞᱤ ᱠᱚᱣᱟ ᱵᱚᱱ ᱪᱮᱫ ᱞᱮᱠᱟ ᱠᱚ ᱫᱟᱢ ᱟᱠᱟᱫᱼᱟ ᱵᱮᱸᱜᱟᱲ ᱠᱚ, ᱵᱤᱞᱟᱹᱛᱤ ᱠᱚ ᱟᱨ ᱚᱱᱟ ᱵᱟᱦᱟ ᱠᱚᱯᱤ ᱠᱚ᱾ ᱱᱚᱛᱮ ᱨᱮᱢᱟ ᱠᱷᱟᱹᱞᱤ 20 ᱴᱟᱠᱟ, 20 ᱴᱟᱠᱟ, 20 ᱴᱟᱠᱟ ᱠᱮᱜᱼᱟ ᱠᱚ᱾ ᱴᱷᱤᱠ ᱜᱮᱭᱟ, ᱪᱟᱞᱟᱜ ᱠᱟᱱᱟ ᱵᱚᱱ᱾ ᱜᱚᱴᱟ ᱜᱮᱵᱚᱱ ᱧᱮᱞ ᱠᱚᱣᱟ᱾ ᱱᱚᱰᱮ ᱵᱟᱨᱭᱟ ᱜᱚᱢᱠᱮ ᱢᱮᱱᱟᱜ ᱠᱤᱱᱟ, ᱱᱩᱠᱤᱱ ᱜᱟᱞᱢᱟᱨᱟᱜ ᱠᱟᱱᱟ ᱛᱤᱱᱟᱹᱜ ᱠᱟᱛᱮ ᱤᱫᱤ ᱦᱩᱭᱩᱜᱼᱟ᱾ ᱛᱮᱦᱮᱧ ᱢᱟ ᱥᱚᱥᱛᱟ ᱵᱟᱭ ᱥᱚᱥᱛᱟᱜ ᱠᱟᱱ ᱫᱚ, ᱥᱮ ᱪᱮᱫ? ᱟᱨ ᱧᱮᱞ ᱫᱟᱲᱮᱭᱟᱜ ᱠᱟᱱᱟ ᱯᱮ, ᱵᱤᱞᱟᱹᱛᱤ ᱠᱚ ᱯᱩᱨᱟᱹ ᱢᱮᱱᱟᱜ ᱜᱮᱭᱟ, ᱜᱟᱫᱟ ᱟᱠᱟᱱ ᱜᱮᱭᱟ᱾ ᱦᱟᱺᱰᱤ ᱧᱩ ᱵᱟᱠᱷᱨᱟ ᱱᱚᱰᱮ ᱯᱩᱭᱥᱟᱹ ᱞᱮ ᱦᱟᱹᱴᱤᱧ ᱠᱮᱜᱼᱟ᱾ ᱟᱨ ᱱᱤᱛᱚᱜ ᱫᱚ ᱦᱟᱸᱜ, ᱦᱳᱭ, ᱦᱳᱭ᱾ ᱰᱷᱟᱯᱟᱨ ᱰᱤᱯᱟᱨᱴᱢᱮᱱᱴ ᱠᱟᱱᱟ ᱠᱚ ᱡᱚᱛᱚ, ᱦᱮᱸ ᱥᱮ? ᱰᱷᱟᱯᱟᱨ ᱰᱤᱯᱟᱨᱴᱢᱮᱱᱴ᱾ ᱟᱨ ᱱᱚᱰᱮ ᱨᱚᱠᱟ ᱯᱩᱭᱥᱟᱹ ᱧᱟᱢᱚᱜ ᱠᱟᱱᱟ᱾ ᱟᱢ ᱵᱟᱠᱷᱨᱟ ᱫᱚ? ᱠᱟᱠᱟ, ᱟᱢ ᱵᱟᱠᱷᱨᱟ ᱫᱚ? ᱵᱟᱠᱚ ᱮᱢᱟᱢ ᱠᱟᱱᱟ? ᱚᱠᱚᱭ ᱠᱚᱢ, ᱚᱠᱚᱭ ᱠᱚᱢ, ᱚᱠᱚᱭ ᱠᱚᱢ? ᱟᱪᱪᱷᱟ, ᱢᱤᱫᱴᱟᱝ ᱦᱤᱥᱟᱹᱵ ᱧᱚᱜ ᱠᱟᱜ ᱢᱮ᱾ ᱟᱪᱪᱷᱟ, ᱦᱟᱺᱰᱤ ᱡᱚᱠᱷᱚᱱ ᱠᱚ ᱧᱩᱭᱟ ᱥᱮ, ᱤᱧ ᱡᱚᱦᱚᱜ ᱡᱤᱨ ᱦᱚᱸ ᱡᱤᱨ ᱧᱚᱜ ᱢᱮ ᱟᱢ ᱫᱚ, ᱵᱩᱡᱷᱟᱹᱣ? ᱯᱩᱭᱥᱟᱹ ᱠᱚ ᱢᱟ ᱧᱟᱢ ᱮᱱᱟ, ᱱᱤᱛᱚᱜ ᱫᱚ ᱟᱫᱚ ᱪᱟᱞᱟᱜ ᱟᱵᱚᱱ ᱵᱷᱟᱹᱴᱤ ᱥᱮᱱ ᱜᱮ᱾ ᱦᱳᱭ᱾ ᱚᱱᱟ ᱪᱚ, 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 ᱚᱱᱛᱮ ᱵᱚ ᱪᱟᱞᱟᱣ ᱞᱮᱱ ᱜᱮ᱾ ᱡᱤᱞᱳ᱾ ᱱᱚᱰᱮ ᱱᱚᱜᱼᱚᱭ ᱞᱟᱹᱰᱩ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱞᱚᱵ ᱜᱮ ᱧᱮᱞᱚᱜ ᱠᱟᱱᱟ᱾ ᱯᱩᱭᱥᱟᱹ ᱢᱟ ᱵᱟᱹᱪᱩᱜ ᱟᱹᱱᱤᱡ, ᱡᱚᱢ ᱥᱟᱱᱟ ᱠᱟᱱ ᱜᱮᱭᱟ᱾ ᱟᱨ ᱪᱮᱫ ᱮᱢ ᱞᱟᱹᱭᱟ? ᱪᱮᱞᱮ ᱡᱟᱣ ᱪᱮᱫ ᱞᱮᱠᱟ ᱦᱟᱭ ᱫᱚ? ᱦᱮᱸ, ᱦᱟᱭ ᱫᱚ ᱯᱮᱭᱟ ᱜᱮ᱾ ᱴᱷᱤᱠ ᱜᱮᱭᱟ, ᱴᱷᱤᱠ ᱜᱮᱭᱟ, ᱤᱫᱤ ᱛᱚᱨᱟ ᱠᱚ ᱞᱮ᱾ ᱪᱮᱞᱮ, ᱞᱟᱹᱭ ᱠᱚᱢ᱾ ᱟᱨ ᱦᱟᱹᱠᱩ ᱞᱤᱧ ᱦᱟᱛᱟᱣ ᱠᱚ ᱞᱟᱹᱜᱤᱫ, ᱟᱫᱚ ᱫᱟᱢ ᱫᱚᱨ ᱫᱟᱢ ᱨᱮᱜᱮ ᱪᱮᱫ ᱞᱮᱠᱟᱜ ᱠᱟᱱᱟ, ᱦᱮᱸ ᱥᱮ? ᱟᱨ ᱱᱚᱰᱮ ᱪᱮᱫ ᱞᱮᱠᱟ? ᱜᱨᱟᱢ ᱪᱮᱫ ᱞᱮᱠᱟ? ᱛᱤᱱᱟᱹᱜ ᱜᱨᱟᱢ? ᱟᱪᱪᱷᱟ᱾ ᱟᱨ ᱱᱚᱰᱮ ᱱᱤᱛᱚᱜ ᱦᱟᱛᱟᱣ ᱦᱩᱭᱱᱟ ᱢᱟᱞ ᱠᱚ ᱠᱟᱹᱴᱤᱡ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱵᱮᱜᱽ ᱨᱮ ᱥᱟᱢᱵᱟᱣ ᱦᱩᱭᱱᱟ᱾ ᱟᱨ ᱟᱹᱭᱩᱵ ᱦᱚᱸ ᱟᱹᱭᱩᱵ ᱤᱫᱤᱭᱮᱱᱟ ᱛᱚ᱾ ᱦᱮᱞᱳ, ᱯᱟᱞᱩ, ᱯᱟᱞᱩ ᱫᱚᱭᱟ ᱵᱟᱝ ᱠᱟᱱᱟ ᱱᱩᱭ ᱫᱚ᱾ ᱦᱟᱹᱱᱤ ᱛᱟᱨᱟ ᱯᱟᱞᱩ, ᱯᱟᱞᱩ᱾ ᱪᱮᱫ ᱟᱹᱜᱩ ᱠᱚᱣᱟ ᱵᱟᱵᱟ? ᱦᱮᱸ ᱵᱟᱵᱟ, ᱪᱮᱫ ᱟᱹᱜᱩ ᱠᱚᱣᱟ? ᱵᱟᱵᱟ, ᱪᱮᱫ ᱟᱹᱜᱩ? ᱥᱮᱛᱟ᱾ ᱟᱨ ᱱᱤᱛᱚᱜ ᱟᱹᱭᱩᱵ ᱦᱚᱸ ᱟᱹᱭᱩᱵ ᱡᱟᱣᱨᱟᱭᱮᱱᱟ, ᱱᱚᱜᱼᱚ ᱱᱩᱠᱩ ᱦᱟᱣ ᱦᱟᱛᱟᱣ ᱦᱩᱭ ᱠᱟᱱᱟ, ᱦᱮᱸ ᱥᱮ? ᱦᱳᱭ, ᱦᱟᱣ ᱜᱮ ᱠᱟᱹᱴᱤᱡ ᱫᱚ ᱢᱟᱱᱮ ᱠᱣᱟᱞᱤᱴᱤ ᱴᱟᱜ ᱧᱮᱞ ᱨᱮ ᱵᱮᱥ ᱵᱟᱭ ᱦᱤᱡᱩᱜᱼᱟ᱾ ᱦᱳᱭ, ᱦᱳᱭ, ᱦᱳᱭ᱾ ᱴᱷᱤᱠ ᱜᱮᱭᱟ, ᱟᱨ ᱱᱚᱜᱼᱚ ᱱᱚᱝᱠᱟ ᱯᱮ ᱧᱮᱞ ᱠᱟᱫ ᱛᱟᱵᱚᱱᱟ᱾ ᱛᱚ ᱦᱟᱴ ᱨᱮᱱᱟᱜ ᱠᱟᱹᱴᱤᱡ ᱜᱚᱴᱟ ᱵᱟᱹᱞᱤᱧ ᱧᱮᱞ ᱫᱮᱠᱷᱟᱣ ᱫᱟᱲᱮᱭᱟᱜ ᱯᱮᱭᱟ, ᱟᱞᱚ ᱯᱮ ᱟᱹᱲᱤᱥᱚᱜᱼᱟ, ᱦᱮᱸ ᱥᱮ? ᱟᱨᱚ ᱱᱚᱝᱠᱟ ᱜᱮ ᱧᱟᱯᱟᱢ ᱟᱵᱚᱱ, ᱦᱮᱸ ᱥᱮ? ᱟᱵᱚ ᱢᱮᱱᱟᱜ ᱵᱚᱱ ᱜᱮᱭᱟ, ᱫᱟᱨᱟᱭ ᱦᱟᱴ ᱵᱚᱱ ᱧᱟᱯᱟᱢ ᱜᱮᱭᱟ, ᱟᱨ ᱚᱠᱟ ᱠᱚᱨᱮ ᱵᱚᱱ ᱧᱟᱯᱟᱢ ᱜᱮᱭᱟ᱾ ᱟᱨ ᱦᱟᱴ ᱠᱷᱚᱱ ᱡᱟᱥᱴ ᱟᱫᱷᱟ ᱜᱷᱚᱱᱴᱟ ᱞᱟᱦᱟ ᱦᱮᱡ ᱦᱩᱭᱱᱟ᱾ ᱦᱮᱡ ᱠᱟᱛᱮᱱ ᱫᱟᱠᱟ ᱠᱚ ᱡᱚᱢ ᱵᱟᱲᱟ ᱦᱩᱭᱱᱟ, ᱟᱹᱰᱤ ᱡᱳᱨ ᱨᱮᱸᱜᱮᱡ ᱠᱟᱱ ᱛᱟᱦᱮᱱ, ᱮᱱᱟᱝ ᱛᱤᱠᱤᱱ ᱨᱮ ᱡᱚᱢ ᱦᱩᱭ ᱞᱮᱱᱟ ᱛᱚ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱵᱷᱤᱰᱤᱭᱳ ᱱᱤᱦᱟᱹᱛ ᱞᱟᱭᱤᱠ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱢᱩᱪᱟᱹᱫ ᱡᱚᱦᱟᱨ᱾